ᱵᱷᱤᱰᱤᱭᱳ ᱠᱚᱱᱴᱮᱱᱴ ᱚᱠᱟ ᱨᱮᱯᱮ ᱥᱮᱸᱫᱽᱨᱟᱭᱟ? ᱮ ᱵᱚᱭᱦᱟ, ᱤᱧ ᱛᱚ ᱢᱮᱱᱟᱱᱟ ᱤᱧ, ᱟᱫᱚ ᱟᱯᱮ ᱪᱮᱫᱟᱜ ᱴᱮᱱᱥᱚᱱᱚᱜ ᱠᱟᱱᱟ ᱯᱮ? ᱤᱧ ᱡᱚᱠᱷᱚᱱ ᱥᱩᱱᱤᱞ ᱦᱮᱱᱟᱱᱟ ᱟᱨ ᱟᱯᱮ ᱡᱟᱦᱟᱸᱭ ᱯᱷᱚᱞᱳ ᱠᱟᱫᱟ ᱯᱮ ᱚᱞ ᱥᱟᱱᱛᱟᱲᱤ ᱴᱤᱯᱥ ᱪᱮᱱᱮᱞ, ᱛᱟᱦᱚᱞᱮ ᱟᱫᱚ ᱟᱯᱮ ᱪᱮᱫᱟᱜ ᱴᱮᱱᱥᱚᱱ ᱦᱟᱛᱟᱣ ᱫᱟ? ᱤᱧ ᱡᱚᱠᱷᱚᱱ ᱢᱮᱱᱟᱱᱟ ᱟᱯᱮ ᱠᱚ ᱞᱟᱹᱜᱤᱫ ᱤᱧ ᱠᱷᱚᱱ ᱤᱱᱯᱷᱚᱨᱢᱮᱥᱚᱱ ᱟᱨ ᱤᱧ ᱠᱷᱚᱱ ᱱᱚᱞᱮᱡᱮᱵᱚᱞ ᱵᱷᱤᱰᱤᱭᱳ ᱟᱹᱜᱩᱭ ᱫᱤᱱ ᱟᱨ ᱥᱮᱭᱟᱨ ᱮᱢᱟ ᱯᱮ ᱠᱟᱱ ᱜᱮᱭᱟ ᱤᱧᱟᱹᱜ ᱢᱚᱱᱮ ᱨᱮᱱᱟᱜ ᱛᱚᱨᱚᱯ ᱠᱷᱚᱱ᱾ ᱛᱚ ᱟᱯᱮ ᱟᱫᱚ ᱴᱮᱱᱥᱚᱱ ᱟᱞᱚᱯᱮ ᱦᱟᱛᱟᱣᱟ᱾ ᱟᱯᱮᱭᱟᱜ ᱢᱚᱱ ᱨᱮ ᱡᱩᱫᱤ ᱡᱟᱦᱟᱱᱟᱜ ᱴᱮᱱᱥᱚᱱ, ᱡᱟᱦᱟᱱᱟᱜ ᱜᱮ ᱡᱩᱫᱤ ᱢᱮᱱᱟᱜ ᱛᱟᱯᱮᱭᱟ, ᱟᱯᱮ ᱱᱤᱛ ᱜᱮ ᱩᱰᱩᱠ ᱜᱤᱰᱤ ᱠᱟᱜ ᱯᱮ᱾ ᱤᱧ ᱦᱮᱱᱟᱱᱟ, ᱟᱯᱮ ᱡᱟᱦᱟᱸ ᱤᱧᱟᱹᱜ ᱴᱮᱞᱤᱜᱨᱟᱢ ᱜᱨᱩᱯ ᱟᱹᱣᱨᱤ ᱡᱚᱭᱮᱱ ᱛᱤᱧᱟ ᱯᱮ, ᱤᱧᱟᱹᱜ ᱰᱤᱥᱠᱨᱤᱯᱥᱚᱱ ᱵᱚᱠᱥ ᱨᱮ ᱮᱢ ᱢᱮᱱᱟᱜᱼᱟ, ᱱᱚᱰᱮ ᱪᱟᱞᱟᱣ ᱠᱟᱛᱮ ᱤᱧᱟᱹᱜ ᱚᱞ ᱥᱟᱱᱛᱟᱲᱤ ᱴᱤᱯᱥ ᱧᱩᱛᱩᱢ ᱛᱮᱜᱮ ᱟᱯᱮ ᱥᱟᱨᱪ ᱞᱮᱠᱷᱟᱱ ᱜᱮ ᱤᱧᱟᱹᱜ ᱚᱱᱟ ᱯᱤᱠᱪᱟᱨ ᱴᱟ ᱦᱤᱡᱩᱜ ᱛᱤᱧᱟ ᱟᱨ ᱚᱱᱟ ᱟᱯᱮ ᱯᱷᱚᱞᱳ ᱫᱚᱦᱚ ᱫᱟᱲᱮᱭᱟᱜᱼᱟ ᱯᱮ᱾ ᱛᱚ ᱴᱮᱞᱤᱜᱨᱟᱢ ᱜᱨᱩᱯ ᱤᱧᱟᱹᱜ ᱰᱤᱥᱠᱨᱤᱯᱥᱚᱱ ᱨᱮ ᱞᱤᱝᱠ ᱦᱮᱱᱟᱜᱼᱟ, ᱪᱟᱞᱟᱣ ᱠᱟᱛᱮ ᱯᱷᱟᱴᱟᱯᱷᱟᱴ ᱥᱮ ᱪᱟᱞᱟᱣ ᱠᱟᱛᱮ ᱡᱚᱭᱮᱱ ᱯᱮ᱾ ᱛᱚ ᱧᱮᱞ ᱯᱮ ᱜᱟᱛᱮ ᱠᱚ, ᱤᱭᱩᱴᱩᱵᱽ ᱨᱮ ᱠᱚᱱᱴᱮᱱᱴ ᱥᱮᱸᱫᱽᱨᱟ ᱞᱟᱹᱜᱤᱫ ᱫᱚ ᱟᱢ ᱦᱟᱸᱰᱮ ᱱᱟᱰᱮ ᱫᱚ ᱫᱟᱹᱲ ᱟᱹᱪᱩᱨ ᱵᱟᱝ ᱦᱩᱭᱩᱜ ᱛᱟᱢᱟ᱾ ᱟᱢ ᱚᱲᱟᱜ ᱨᱮᱜᱮ ᱫᱩᱲᱩᱵ ᱫᱩᱲᱩᱵ ᱟᱢ ᱤᱭᱩᱴᱩᱵᱽ ᱨᱮᱱᱟᱜ ᱴᱚᱯᱤᱠ ᱥᱮᱸᱫᱽᱨᱟ ᱫᱟᱲᱮᱭᱟᱜ ᱟᱢ᱾ ᱪᱮᱫ ᱞᱮᱠᱟ ᱠᱟᱛᱮᱫ ᱟᱢᱟᱜ ᱢᱮᱫ ᱢᱮᱱᱟᱜᱼᱟ, ᱟᱢᱟᱜ ᱫᱤᱢᱟᱜᱽ ᱢᱮᱱᱟᱜᱼᱟ, ᱟᱢᱟᱜ ᱟᱭᱰᱤᱭᱟ ᱢᱮᱱᱟᱜᱼᱟ, ᱟᱢᱟᱜ ᱢᱳᱵᱟᱭᱤᱞ ᱢᱮᱱᱟᱜᱼᱟ, ᱟᱢᱟᱜ ᱡᱷᱚᱛᱚ ᱠᱤᱪᱷᱩ ᱜᱮ ᱟᱢ ᱴᱷᱮᱱ ᱢᱮᱱᱟᱜᱼᱟ, ᱛᱟᱦᱚᱞᱮ ᱟᱢ ᱪᱮᱫᱟᱜ ᱟᱫᱚᱢ ᱫᱮᱨᱤᱭᱮᱫᱟ? ᱟᱢ ᱪᱮᱫᱟᱜ ᱟᱫᱚ ᱡᱟᱦᱟᱸᱭ ᱠᱚᱱᱴᱮᱱᱴ ᱢᱤᱫᱴᱤᱝ ᱚᱠᱟ ᱴᱨᱮᱱᱰ ᱨᱮ ᱪᱟᱞᱟᱜ ᱠᱟᱱᱟ ᱱᱤᱭᱟᱹ ᱥᱚᱢᱚᱭ, ᱟᱢ ᱱᱚᱣᱟ ᱪᱮᱛᱟᱱ ᱨᱮ ᱪᱮᱫᱟᱜ ᱵᱷᱤᱰᱤᱭᱳ ᱵᱟᱝ ᱮᱢ ᱵᱮᱱᱟᱣᱮᱫᱟ? ᱱᱤᱭᱟᱹ ᱥᱚᱢᱚᱭ ᱴᱨᱮᱱᱰ ᱨᱮ ᱚᱠᱟ ᱪᱟᱞᱟᱜ ᱠᱟᱱᱟ, ᱱᱚᱣᱟ ᱟᱢ ᱪᱮᱫᱟᱜ ᱵᱟᱝ ᱵᱮᱱᱟᱭᱟᱢ? ᱤᱧᱟᱹᱜ ᱢᱮᱱ ᱫᱚ ᱱᱚᱣᱟ, ᱪᱮᱫᱟᱜ ᱵᱟᱝ ᱵᱮᱱᱟᱭᱟᱢ? ᱡᱷᱚᱛᱚ ᱟᱭᱢᱟ ᱠᱨᱤᱭᱮᱴᱟᱨ ᱜᱮ ᱵᱮᱱᱟᱣ ᱫᱟᱠᱚ᱾ ᱱᱤᱛᱚᱜ ᱦᱚᱸ ᱴᱨᱮᱱᱰ ᱨᱮ ᱚᱠᱟ ᱪᱟᱞᱟᱜ ᱠᱟᱱᱟ, ᱚᱠᱟ ᱞᱤᱭᱟᱹ ᱢᱤᱫᱴᱤᱝ ᱥᱮᱬᱟ ᱠᱨᱤᱭᱮᱴᱟᱨ ᱠᱤᱝᱵᱟ ᱡᱟᱦᱟᱸᱭ ᱢᱤᱫᱴᱤᱝ ᱯᱚᱯᱩᱞᱟᱨ ᱠᱨᱤᱭᱮᱴᱟᱨ, ᱩᱱᱤ ᱱᱚᱣᱟ ᱞᱤᱭᱟᱹ ᱵᱷᱤᱰᱤᱭᱳ ᱵᱮᱱᱟᱣ ᱟᱠᱟᱫᱟᱭ, ᱛᱚ ᱟᱢ ᱪᱮᱫᱟᱜ ᱵᱟᱝ ᱵᱮᱱᱟᱣᱟᱢ? ᱟᱢ ᱡᱩᱫᱤ ᱦᱤᱱᱫᱤ, ᱤᱝᱞᱤᱥ, ᱩᱲᱤᱭᱟ, ᱵᱮᱝᱜᱚᱞᱤ ᱞᱮᱝᱜᱩᱭᱮᱡᱽ ᱨᱮᱱ, ᱮᱴᱟᱜ ᱮᱴᱟᱜ ᱞᱮᱝᱜᱩᱭᱮᱡᱽ ᱨᱮᱱ ᱡᱩᱫᱤ ᱦᱚᱲ ᱠᱚ ᱥᱮ ᱤᱭᱩᱴᱩᱵᱟᱨ ᱠᱚᱢ ᱡᱩᱫᱤ ᱯᱷᱚᱞᱳ ᱠᱚᱣᱟ, ᱱᱩᱠᱩ ᱦᱚᱸ ᱧᱮᱞ ᱢᱮ, ᱚᱠᱟ ᱴᱨᱮᱱᱰ ᱨᱮ ᱡᱚᱠᱷᱚᱱ ᱪᱟᱞᱟᱜᱼᱟ, ᱱᱚᱣᱟ ᱵᱟᱨᱮ ᱛᱮ ᱟᱠᱚ ᱵᱷᱤᱰᱤᱭᱳ ᱵᱮᱱᱟᱣ ᱫᱟᱠᱚ᱾ ᱛᱟᱦᱚᱞᱮ ᱟᱵᱚ ᱥᱟᱱᱛᱟᱲ ᱠᱚᱫᱚ ᱪᱮᱫᱟᱜ ᱚᱱᱟ ᱛᱟᱭᱱᱚᱢ ᱨᱮ ᱛᱟᱦᱮᱱᱟ ᱵᱚ? ᱟᱢ ᱥᱟᱵ ᱢᱮ ᱱᱤᱛᱚᱜ ᱢᱤᱫᱴᱤᱝ ᱠᱚᱱᱴᱮᱱᱴ ᱠᱨᱤᱭᱮᱴᱟᱨ ᱵᱮᱱᱟᱣ ᱟᱠᱟᱱᱟᱢ, ᱥᱟᱵ ᱡᱟᱦᱟᱸ ᱨᱤᱞᱮᱴᱮᱰ ᱜᱮ ᱵᱷᱤᱰᱤᱭᱳ ᱟᱯᱞᱳᱰ ᱮᱢ, ᱤᱧ ᱵᱟᱝ ᱤᱧ ᱞᱟᱹᱭ ᱫᱟ ᱡᱮ ᱟᱢ ᱚᱠᱟ ᱨᱤᱞᱮᱴᱮᱰ ᱮᱢ ᱟᱯᱞᱳᱰ ᱮᱭᱟ, ᱤᱧ ᱫᱚ ᱚᱱᱟᱜᱤᱧ ᱞᱟᱹᱭ ᱫᱟ, ᱟᱢ ᱡᱟᱦᱟᱸ ᱨᱤᱞᱮᱴᱮᱰ ᱵᱷᱤᱰᱤᱭᱳ ᱟᱢ ᱟᱯᱞᱳᱰ ᱮᱭᱟ, ᱟᱢ ᱱᱚᱣᱟ ᱨᱤᱞᱮᱴᱮᱰ ᱦᱚᱲ ᱜᱮ ᱟᱢ ᱯᱷᱚᱞᱳ ᱠᱚᱢᱮ, ᱟᱨ ᱠᱤᱝᱵᱟ ᱟᱢ ᱡᱟᱦᱟᱸᱴᱟᱜ ᱨᱮ ᱤᱱᱴᱟᱨᱮᱥᱴ ᱜᱮᱭᱟᱢ, ᱵᱤᱥᱮᱥ ᱠᱟᱛᱮ ᱟᱢ ᱡᱟᱦᱟᱸᱴᱟᱜ ᱨᱮ ᱤᱱᱴᱟᱨᱮᱥᱴ ᱜᱮᱭᱟᱢ, ᱟᱢ ᱱᱚᱣᱟ ᱨᱤᱞᱮᱴᱮᱰ ᱟᱢ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱢᱮᱱᱟᱜ ᱠᱚᱣᱟ, ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱤᱭᱩᱴᱩᱵᱽ ᱯᱞᱟᱴᱯᱷᱚᱨᱢ ᱨᱮ ᱪᱟᱦᱮ ᱯᱷᱮᱥᱵᱩᱠ ᱯᱞᱟᱴᱯᱷᱚᱨᱢ ᱨᱮ ᱪᱟᱦᱮ ᱡᱟᱦᱟᱱ ᱥᱳᱥᱟᱞ ᱢᱤᱰᱤᱭᱟ ᱨᱮᱜᱮ ᱡᱟᱦᱟᱸ ᱛᱤᱱᱟᱹᱜ ᱜᱮ ᱚᱱᱠᱟᱱ ᱠᱨᱤᱭᱮᱴᱟᱨ ᱢᱮᱱᱟᱜ ᱠᱚᱣᱟ, ᱟᱢ ᱱᱚᱝᱠᱟᱱ ᱠᱨᱤᱭᱮᱴᱟᱨ ᱡᱷᱚᱛᱚ ᱯᱷᱚᱞᱳ ᱠᱚᱢᱮ᱾ ᱟᱨ ᱫᱟᱲᱮᱜ ᱠᱷᱟᱱᱮᱢ ᱟᱨᱚ ᱱᱚᱣᱟ ᱠᱷᱚᱱᱟᱜ ᱦᱚᱸ ᱥᱢᱟᱨᱴ ᱛᱮᱭᱟᱨᱚᱜ ᱢᱮ᱾ ᱥᱢᱟᱨᱴ ᱵᱚᱞᱛᱮ ᱩᱱᱠᱩ ᱡᱮ ᱱᱩᱠᱩ ᱥᱟᱶᱛᱮ ᱟᱨᱚ ᱥᱟᱵ ᱢᱮ ᱟᱢᱟᱜ ᱯᱷᱮᱵᱟᱨᱤᱴ, ᱟᱢ ᱩᱱᱠᱩ ᱟᱢ ᱦᱚᱭᱛᱳ ᱱᱤᱭᱩᱡᱽ ᱠᱚ, ᱟᱯᱮ ᱱᱤᱭᱩᱡᱽ ᱠᱚᱦᱚᱸ ᱧᱮᱞ ᱦᱩᱭᱩᱜ ᱛᱟᱯᱮᱭᱟ᱾ ᱱᱤᱭᱩᱡᱽ ᱪᱮᱱᱮᱞ ᱡᱮ ᱵᱟᱝ ᱯᱮ ᱯᱷᱚᱞᱳᱭᱟ ᱱᱚᱝᱠᱟ ᱦᱚᱸ ᱵᱟᱝᱟ᱾ ᱛᱟᱦᱚᱞᱮ ᱴᱚᱯᱤᱠ ᱚᱠᱟᱨᱮ ᱥᱮᱸᱫᱽᱨᱟᱭᱟ ᱯᱮ? ᱴᱚᱯᱤᱠ ᱥᱮᱸᱫᱽᱨᱟ ᱞᱟᱹᱜᱤᱫ ᱫᱚ ᱱᱤᱭᱩᱡᱽ ᱨᱤᱯᱳর্ᱴᱟᱨ ᱠᱚᱢ ᱯᱷᱚᱞᱳ ᱠᱚᱣᱟ, ᱵᱚᱲᱚ ᱵᱚᱲᱚ ᱤᱭᱩᱴᱩᱵᱟᱨ ᱠᱚᱢ ᱯᱷᱚᱞᱳ ᱠᱚᱣᱟ, ᱤᱱᱠᱩ ᱨᱤᱞᱮᱴᱮᱰ ᱦᱚᱲ ᱠᱚ ᱡᱩᱫᱤ ᱟᱢ ᱯᱷᱚᱞᱳ ᱠᱚᱣᱟᱢ ᱟᱨ ᱟᱢ ᱡᱩᱫᱤ ᱥᱳᱥᱟᱞ ᱢᱤᱰᱤᱭᱟ ᱨᱮ ᱮᱠᱴᱤᱵᱷ ᱮᱢ ᱛᱟᱦᱮᱱᱟ, ᱟᱢ ᱱᱚᱰᱮ ᱜᱮ ᱟᱢ ᱴᱚᱯᱤᱠ ᱥᱮᱸᱫᱽᱨᱟᱢ ᱧᱟᱢᱟ᱾ ᱟᱨ ᱴᱚᱯᱤᱠ ᱡᱩᱫᱤ ᱟᱢᱮᱢ ᱧᱟᱢᱟ ᱟᱨ ᱴᱚᱯᱤᱠ ᱡᱩᱫᱤ ᱟᱢ ᱴᱷᱮᱱ ᱮᱵᱮᱞᱮᱵᱮᱞ ᱛᱟᱦᱮᱱᱟ, ᱛᱟᱦᱚᱞᱮ ᱟᱢ ᱵᱷᱤᱰᱤᱭᱳ ᱵᱮᱱᱟᱣ ᱛᱮ ᱟᱹᱰᱤ ᱜᱟᱱ ᱟᱥᱟᱱᱚᱜ ᱟᱢ᱾ ᱛᱟᱦᱚᱞᱮ ᱴᱚᱯᱤᱠ ᱞᱟᱹᱜᱤᱫ ᱫᱚ ᱪᱮᱫᱟᱜ ᱴᱮᱱᱥᱮᱱᱮᱜᱼᱟ ᱯᱮ? ᱟᱯᱮ ᱥᱟᱵ ᱢᱮ ᱱᱤᱛᱚᱜ ᱟᱢ ᱢᱤᱫᱴᱤᱝ ᱡᱟᱦᱟᱸ ᱨᱤᱞᱮᱴᱮᱰ ᱜᱮ ᱵᱷᱤᱰᱤᱭᱳ ᱠᱚᱱᱴᱮᱱᱴ ᱵᱮᱱᱟᱣ ᱫᱟᱢ, ᱮᱵᱟᱨᱮ ᱱᱚᱰᱮ ᱟᱢ ᱱᱚᱣᱟ ᱨᱤᱞᱮᱴᱮᱰ ᱜᱮ ᱢᱤᱫ ᱨᱚᱠᱚᱢᱟᱜ ᱪᱮᱱᱮᱞ ᱥᱟᱵᱥᱠᱨᱟᱭᱤᱵ ᱟᱠᱟᱫᱟᱢ, ᱮᱵᱟᱨᱮ ᱱᱚᱰᱮ ᱴᱷᱮᱱ ᱠᱷᱚᱱᱟᱜ ᱟᱢ ᱵᱷᱤᱰᱤᱭᱳ ᱡᱮᱨᱚᱠᱚᱢ ᱦᱚᱲ ᱠᱚ ᱵᱮᱱᱟᱣ ᱫᱟᱠᱚ, ᱟᱢ ᱱᱚᱝᱠᱟ ᱨᱤᱞᱮᱴᱮᱰ ᱠᱷᱚᱱᱟᱜ ᱦᱚᱸ ᱢᱤᱫᱴᱤᱝ ᱱᱚᱞᱮᱡᱽ ᱮᱢ ᱧᱟᱢᱟ, ᱤᱥ ᱩᱱᱤ ᱱᱚᱝᱠᱟᱱ ᱨᱤᱞᱮᱴᱮᱰ ᱵᱷᱤᱰᱤᱭᱳ ᱟᱯᱞᱳᱰ ᱠᱮᱫᱟ, ᱤᱧ ᱱᱚᱣᱟ ᱠᱷᱚᱱᱟᱜ ᱠᱟᱹᱡ ᱢᱟᱱᱮ ᱵᱷᱮᱜᱟᱨ ᱠᱤᱪᱷᱩ ᱱᱚᱰᱮ ᱠᱨᱤᱭᱮᱴᱤᱵᱷᱤᱴᱤ ᱫᱮᱠᱷᱟᱣ ᱠᱟᱛᱮ ᱤᱧ ᱱᱚᱣᱟ ᱵᱷᱤᱰᱤᱭᱳᱧ ᱛᱮᱭᱟᱨ ᱫᱟᱲᱮᱭᱟᱜᱼᱟ᱾ ᱥᱟᱵ ᱢᱮ ᱟᱨ ᱢᱤᱫᱴᱤᱝ ᱟᱢ ᱥᱟᱵ ᱢᱮ ᱡᱟᱦᱟᱸᱭ ᱟᱢᱨᱮᱱ ᱥᱟᱵᱥᱠᱨᱟᱭᱵᱟᱨ ᱢᱮᱱᱟᱜ ᱠᱚᱣᱟ, ᱱᱩᱠᱩ ᱦᱚᱭᱛᱳ ᱟᱢᱟᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱟᱫ ᱢᱮᱭᱟ ᱠᱚ ᱡᱮ ᱤᱧ ᱫᱟᱫᱟ ᱟᱢ ᱱᱚᱝᱠᱟ ᱨᱤᱞᱮᱴᱮᱰ ᱵᱷᱤᱰᱤᱭᱳ ᱟᱹᱜᱩ ᱟᱞᱮ ᱢᱮ, ᱱᱚᱝᱠᱟ ᱨᱤᱞᱮᱴᱮᱰ ᱫᱚᱢᱮ ᱠᱩᱥᱤᱭᱟᱜ ᱠᱟᱱᱟᱞᱮ᱾ ᱛᱟᱦᱚᱞᱮ ᱟᱢᱟᱜ ᱚᱰᱤᱭᱮᱱᱥ ᱦᱤᱥᱟᱹᱵ ᱛᱮ ᱟᱢ ᱱᱚᱝᱠᱟ ᱨᱤᱞᱮᱴᱮᱰ ᱵᱷᱤᱰᱤᱭᱳ ᱜᱮᱢ ᱟᱹᱜᱩᱣᱟᱫ ᱠᱚᱣᱟ, ᱛᱟᱦᱚᱞᱮ ᱚᱰᱤᱭᱮᱱᱥ ᱠᱚᱦᱚᱸ ᱟᱹᱰᱤ ᱠᱷᱩᱥᱤ ᱵᱩᱡᱷᱟᱹᱣ ᱱᱟᱠᱚ᱾ ᱮᱵᱟᱨᱮ ᱟᱢ ᱥᱳᱥᱟᱞ ᱢᱤᱰᱤᱭᱟ ᱨᱮ ᱮᱠᱴᱤᱵᱷ ᱛᱟᱦᱮᱸ ᱦᱩᱭᱩᱜ ᱛᱟᱢᱟ᱾ ᱤᱱᱟᱹ ᱥᱚᱵ ᱴᱤᱯᱥ ᱠᱚ ᱡᱩᱫᱤ ᱟᱯᱮ ᱯᱷᱚᱞᱳᱭᱟᱯᱮ ᱥᱮ, ᱟᱯᱮᱭᱟᱜ ᱵᱷᱤᱰᱤᱭᱳ ᱛᱮᱭᱟᱨ ᱛᱮ ᱠᱳᱱᱳ ᱫᱤᱠᱠᱚᱛ, ᱠᱳᱱᱳ ᱯᱨᱚᱵᱞᱮᱢ ᱵᱟᱝ ᱦᱩᱭᱩᱜ ᱛᱟᱯᱮᱭᱟ᱾ ᱟᱯᱮ ᱟᱹᱰᱤ ᱵᱷᱟᱹᱜᱤ ᱵᱷᱟᱹᱜᱤ ᱠᱚᱱᱴᱮᱱᱴ ᱵᱮᱱᱟᱣ ᱫᱟᱲᱮᱭᱟᱜᱼᱟ ᱯᱮ᱾ ᱤᱧ ᱧᱮᱞ ᱢᱮ, ᱤᱧᱟᱹᱜ ᱟᱯᱮ ᱦᱚᱭᱛᱳ ᱵᱷᱟᱵᱟᱭᱟᱯᱮ ᱡᱮ ᱟᱢᱟᱜ ᱪᱮᱱᱮᱞ ᱨᱮᱜᱮ ᱛᱚ ᱵᱷᱤᱭᱩᱡᱽ ᱵᱟᱹᱪᱩᱜᱼᱟ, ᱟᱢᱟᱜ ᱪᱮᱱᱮᱞ ᱨᱮᱜᱮ ᱛᱚ ᱰᱟᱣᱩᱱ ᱜᱮᱛᱟᱢᱟ, ᱟᱢᱟᱜ ᱪᱮᱱᱮᱞ ᱨᱮᱜᱮ ᱛᱚ 10-20 ᱵᱷᱤᱭᱩᱡᱽ ᱦᱤᱡᱩᱜ ᱠᱟᱱᱟ, ᱛᱟᱦᱚᱞᱮ ᱟᱢ ᱪᱮᱫ ᱟᱞᱮ ᱞᱟᱹᱜᱤᱫ ᱢᱳᱴᱤᱵᱷᱮᱥᱚᱱ ᱮᱢ ᱮᱜᱼᱟᱢ ᱥᱮ ᱟᱞᱮ ᱞᱟᱹᱜᱤᱫ ᱪᱮᱫ ᱤᱱᱯᱷᱚᱨᱢᱮᱥᱚᱱ ᱮᱢ ᱮᱢᱮᱜᱼᱟ? ᱧᱮᱞ ᱢᱮ ᱵᱚᱭᱦᱟ ᱠᱚ, ᱤᱧᱟᱹᱜ ᱫᱚ ᱚᱱᱟ ᱥᱟᱱᱛᱟᱞᱤ ᱪᱮᱱᱮᱞ ᱠᱟᱱ ᱛᱤᱧᱟᱹ, ᱥᱟᱱᱛᱟᱞᱤ ᱴᱤᱯᱥ ᱮᱱᱰ ᱴᱨᱤᱠᱥ ᱨᱮᱱᱟᱜ ᱪᱮᱱᱮᱞ ᱠᱟᱱ ᱛᱤᱧᱟᱹ᱾ ᱱᱚᱣᱟ ᱨᱮ ᱥᱟᱱᱛᱟᱞᱤ ᱞᱮᱝᱜᱩᱭᱮᱡᱽ ᱛᱮ ᱢᱳᱴᱤᱵᱷᱮᱥᱚᱱ ᱤᱱᱯᱷᱚᱨᱢᱮᱥᱚᱱ ᱮᱢᱟ ᱯᱮᱭᱟᱹᱧ᱾ ᱟᱯᱮ ᱚᱱᱟ ᱵᱷᱤᱰᱤᱭᱳ ᱡᱟᱦᱟᱸᱭ ᱜᱮ ᱱᱤᱛᱚᱜ ᱡᱚᱠᱷᱚᱱ ᱧᱮᱞᱮᱫ ᱛᱤᱧᱟᱹ ᱯᱮ, ᱟᱯᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞᱟᱯᱮ, ᱛᱚᱵᱮ ᱛᱚ ᱚᱱᱟ ᱵᱷᱤᱰᱤᱭᱳᱴᱟᱜ ᱵᱷᱟᱭᱨᱟᱞᱚᱜ ᱛᱤᱧᱟᱹ ᱥᱮ ᱚᱱᱟ ᱵᱷᱤᱰᱤᱭᱳᱴᱟᱜ ᱵᱷᱤᱭᱩᱡᱽ ᱦᱤᱡᱩᱜᱼᱟ᱾ ᱟᱯᱮ ᱜᱮ ᱡᱩᱫᱤ ᱵᱟᱯᱮ ᱧᱮᱞᱟᱯᱮ, ᱛᱟᱦᱚᱞᱮ ᱮᱴᱟᱜ ᱦᱚᱲ ᱫᱚ ᱪᱤᱠᱟᱹ ᱠᱟᱛᱮ ᱧᱮᱞᱟᱯᱮ? ᱧᱮᱞ ᱢᱮ, ᱢᱤᱫᱴᱤᱝ ᱡᱟᱦᱟᱱ ᱵᱷᱤᱰᱤᱭᱳ ᱨᱮᱜᱮ ᱤᱱᱯᱷᱚᱨᱢᱮᱥᱚᱱ ᱮᱵᱷᱨᱤ ᱵᱷᱤᱰᱤᱭᱳ ᱨᱮᱜᱮ ᱤᱧ ᱫᱚᱧ ᱥᱮᱭᱟᱨᱮᱜᱼᱟ, ᱪᱟᱦᱮ ᱩᱱᱤ ᱦᱚᱲ ᱧᱮᱞ ᱟᱨ ᱪᱟᱦᱮ ᱵᱟᱭ ᱧᱮᱞ᱾ ᱛᱚᱵᱮ ᱚᱱᱟ ᱢᱚᱱᱮ ᱫᱚᱦᱚ ᱠᱟᱜ ᱯᱮ, ᱤᱧ ᱡᱟᱦᱟᱸ ᱤᱱᱯᱷᱚᱨᱢᱮᱥᱚᱱ ᱤᱧ ᱥᱮᱭᱟᱨ ᱜᱮᱭᱟ, ᱱᱚᱣᱟ ᱟᱱᱮ ᱵᱟᱞᱟ ᱟᱯᱮᱭᱟᱜ ᱱᱮᱠᱥᱴ ᱴᱟᱭᱤᱢ ᱨᱮ ᱟᱯᱮᱭᱟᱜ ᱟᱹᱰᱤ ᱜᱟᱱ ᱜᱮ ᱤᱢᱯᱚᱨᱴᱮᱱᱴ ᱜᱮᱭᱟ ᱟᱯᱮ ᱞᱟᱹᱜᱤᱫ᱾ ᱛᱚ ᱤᱱᱟᱹ ᱥᱚᱵ ᱴᱤᱯᱥ ᱟᱨ ᱤᱱᱟᱹ ᱥᱚᱵ ᱴᱨᱤᱠᱥ ᱠᱚ ᱠᱟᱛᱷᱟᱧ ᱥᱮᱭᱟᱨ ᱠᱮᱫᱟ, ᱤᱱᱟᱹ ᱥᱚᱵ ᱠᱟᱛᱷᱟ ᱡᱩᱫᱤ ᱟᱯᱮ ᱯᱷᱚᱞᱳ ᱫᱟᱲᱮᱭᱟᱜᱼᱟ ᱯᱮ, ᱧᱮᱞᱟᱯᱮ ᱟᱯᱮᱭᱟᱜ ᱪᱮᱱᱮᱞ ᱦᱚᱸ ᱢᱤᱫ ᱥᱚᱢᱚᱭ ᱵᱟᱹᱭ ᱵᱟᱹᱭ ᱛᱮ, ᱵᱟᱹᱭ ᱵᱟᱹᱭ ᱛᱮ ᱜᱨᱳᱜᱼᱟ᱾